ᱟᱹᱫᱤᱵᱟᱹᱥᱤ ᱜᱩᱱᱤᱡᱚᱱ ᱥᱚᱢᱵᱚᱨᱫᱷᱚᱱᱟ ᱠᱟᱹᱢᱤ ᱦᱚᱨᱟ ᱦᱩᱭ ᱥᱟᱹᱛ ᱮᱱᱟ ᱟᱨ ᱚᱱᱟ ᱥᱚᱵᱷᱟ ᱫᱚ ᱦᱩᱭ ᱮᱱᱟ ᱡᱷᱟᱲᱜᱨᱟᱢ ᱦᱚᱱᱚᱛ ᱨᱮᱭᱟᱜ ᱡᱷᱟᱲᱜᱨᱟᱢ DM office ᱨᱮ᱾ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱵᱟᱝᱢᱟ ᱡᱟᱦᱟᱸ ᱥᱚᱵᱷᱟ ᱦᱩᱭ ᱥᱟᱹᱛ ᱮᱱᱟ, ᱚᱱᱟ ᱫᱚ ᱯᱚᱥᱪᱤᱢ ᱵᱚᱝᱜᱚ ᱥᱚᱨᱠᱟᱨᱟᱜ ᱜᱚᱲᱚ ᱥᱚᱯᱚᱦᱚᱫ ᱛᱮ ᱦᱩᱭ ᱠᱟᱱᱟ᱾ ᱱᱚᱣᱟ ᱴᱷᱟᱶ ᱨᱮ ᱡᱟᱦᱟᱸ ᱛᱤᱱᱟᱹᱜ ᱦᱚᱲ ᱥᱚᱢᱵᱚᱨᱫᱷᱚᱱᱟ ᱠᱚ ᱧᱟᱢ ᱟᱠᱟᱫᱼᱟ, ᱡᱚᱛᱚ ᱦᱚᱲ ᱜᱮ ᱟᱠᱚᱣᱟᱜ ᱠᱩᱥᱤ ᱨᱟᱹᱥᱠᱟᱹ ᱥᱚᱫᱚᱨ ᱟᱠᱟᱫᱟ ᱠᱚ᱾ ᱦᱳᱭ, ᱤᱧ ᱫᱚ ᱱᱚᱣᱟ ᱯᱚᱪᱷᱤᱢ ᱵᱟᱝᱞᱟ ᱥᱚᱨᱠᱟᱨᱟᱜ ᱥᱟᱹᱦᱤ ᱡᱩᱦᱤ ᱛᱮ ᱟᱵᱚᱨᱮᱱ ᱢᱟᱱᱚᱛᱤᱭᱟᱹ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭᱟᱜ ᱥᱟᱹᱜᱩᱱ ᱠᱩᱨᱩᱢᱩᱴᱩ ᱟᱨ ᱟᱵᱚᱨᱮᱱ ᱱᱚᱰᱮ ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱨᱮ ᱪᱮᱭᱟᱨᱢᱮᱱ ᱢᱟᱱᱚᱛᱤᱭᱟᱹ ᱵᱤᱨ ᱵᱟᱦᱟ ᱦᱟᱸᱥᱫᱟ ᱟᱨ ᱢᱮᱱᱟᱜ ᱠᱚ ᱥᱟᱶᱛᱮ MLA ᱢᱚᱱᱛᱨᱤ ᱠᱚ ᱡᱟᱦᱟᱸ ᱥᱟᱹᱜᱩᱱ ᱠᱩᱨᱩᱢᱩᱴᱩ ᱛᱮ ᱛᱮᱦᱮᱧ ᱱᱚᱰᱮ DM ᱦᱚᱞ ᱡᱷᱟᱲᱜᱨᱟᱢ ᱨᱮ ᱡᱟᱦᱟᱸ ᱟᱠᱷᱲᱟ ᱦᱩᱭᱩᱜ ᱠᱟᱱ ᱫᱚ, ᱱᱚᱣᱟ ᱟᱠᱷᱲᱟ ᱨᱮ ᱤᱧ ᱫᱚ ᱠᱚᱵᱤ ᱥᱟᱨᱚᱫᱟ ᱯᱨᱚᱥᱟᱫᱽ ᱠᱤᱥᱠᱩ 19-20 ᱥᱮᱨᱢᱟ ᱨᱮᱱᱟᱜ ᱥᱤᱨᱯᱟᱹ ᱠᱚ ᱮᱢ ᱪᱟᱞ ᱟᱹᱫᱤᱧᱟ᱾ ᱚᱱᱟ ᱠᱷᱟᱹᱛᱤᱨ ᱯᱚᱪᱷᱤᱢ ᱵᱟᱝᱞᱟ ᱯᱚᱱᱚᱛ ᱥᱚᱨᱠᱟᱨ ᱟᱨ ᱟᱵᱚᱨᱮᱱ ᱢᱚᱱᱛᱨᱤ, MLA ᱠᱚ, ᱟᱵᱚᱨᱮᱱ ᱥᱚᱪᱤᱵᱽ ᱠᱚ ᱟᱹᱰᱤ ᱟᱹᱰᱤ ᱥᱟᱨᱦᱟᱣ, ᱜᱩᱱ ᱢᱟᱱᱟᱣ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱠᱚᱣᱟ᱾ ᱟᱹᱰᱤ ᱥᱟᱨᱦᱟᱣ ᱨᱮᱱᱟᱜ ᱠᱟᱹᱢᱤ ᱠᱟᱱᱟ ᱱᱚᱣᱟ ᱫᱚ᱾ ᱚᱱᱚᱞᱤᱭᱟᱹ ᱠᱚ, ᱟᱵᱚᱨᱮᱱ ᱜᱩᱱᱤ ᱦᱚᱲ ᱠᱚ ᱱᱚᱝᱠᱟ ᱩᱫᱽᱜᱟᱹᱣ ᱛᱟᱞᱟᱛᱮ ᱫᱟᱲᱮ ᱠᱚ ᱪᱟᱞ ᱟᱠᱚ ᱠᱟᱱᱛᱮ ᱱᱚᱣᱟ ᱫᱚ ᱟᱹᱰᱤ ᱜᱚᱱᱚᱝ ᱟᱱᱟᱜ ᱠᱟᱹᱢᱤ ᱦᱩᱭᱩᱜ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱛᱚᱸᱜᱮ ᱤᱫᱤᱜ ᱢᱟ, ᱱᱚᱣᱟ ᱤᱧᱟᱹᱜ ᱯᱟᱦᱴᱟ ᱠᱷᱚᱱ ᱱᱮᱦᱚᱨᱤᱧ ᱫᱚᱦᱚᱭᱮᱫᱼᱟ᱾ ᱟᱨ ᱟᱹᱰᱤ ᱱᱟᱯᱟᱭ ᱟᱹᱭᱠᱟᱹᱜ ᱠᱟᱱᱟ ᱱᱚᱝᱠᱟᱱ ᱟᱠᱷᱲᱟ ᱨᱮ ᱥᱚᱦᱚᱨ ᱥᱮᱴᱮᱨ ᱠᱟᱛᱮ᱾ ᱤᱧ ᱫᱚ ᱱᱤᱛᱚᱜ ᱠᱚ ᱡᱟᱦᱟᱸᱭ ᱠᱚ ᱚᱞᱮᱫ ᱛᱟᱵᱚᱱ, ᱩᱱᱠᱩ ᱞᱟᱹᱜᱤᱫ ᱫᱚᱧ ᱢᱮᱱᱟ, ᱢᱤᱫ ᱞᱮᱛᱟᱲ ᱚᱞ ᱤᱫᱤ ᱛᱟᱵᱚᱱ ᱯᱮ᱾ ᱯᱚᱛᱨᱚ ᱯᱚᱛᱨᱤᱠᱟ ᱩᱪᱷᱟᱹᱱᱚᱜ ᱠᱟᱱᱟ, ᱚᱱᱟ ᱠᱚᱨᱮ ᱚᱞ ᱵᱷᱮᱡᱟᱭ ᱛᱟᱵᱚᱱ ᱯᱮ᱾ ᱚᱞ ᱵᱷᱮᱡᱟ ᱵᱷᱮᱡᱟ ᱛᱮ ᱡᱚᱠᱷᱚᱱ ᱜᱮ ᱚᱞ ᱠᱚ ᱢᱤᱫ ᱥᱟᱸᱜᱮ ᱪᱟᱞᱟᱜᱼᱟ, ᱯᱩᱛᱷᱤ ᱟᱠᱟᱨ ᱛᱮ ᱩᱪᱷᱟᱹᱱ ᱛᱟᱵᱚᱱ ᱯᱮ, ᱮᱱᱠᱷᱟᱱ ᱜᱮ ᱚᱱᱚᱞᱤᱭᱟᱹ ᱫᱚ ᱵᱮᱱᱟᱣ ᱜᱟᱱᱚᱜᱼᱟ᱾ ᱟᱨ ᱟᱵᱚ ᱥᱟᱱᱛᱟᱲᱤ ᱥᱟᱶᱦᱮᱫ ᱨᱮ ᱪᱟᱨᱪᱟ ᱠᱟᱛᱮ ᱫᱚ ᱟᱹᱰᱤ ᱥᱟᱹᱜᱩᱱ, ᱢᱟᱱᱮ, ᱴᱷᱟᱶ ᱨᱮ ᱥᱮᱴᱮᱨ ᱜᱟᱱᱚᱜᱼᱟ᱾ ᱤᱧ ᱡᱟᱡᱤᱨᱢᱟᱱ, ᱡᱟᱦᱟᱸ ᱤᱧ ᱫᱚ, ᱢᱟᱱᱮ, ᱥᱟᱦᱤᱛᱛᱚ ᱮᱠᱟᱰᱮᱢᱤ ᱯᱩᱨᱚᱥᱠᱟᱨ ᱫᱤᱞᱞᱤ ᱢᱮᱱ ᱮᱣᱟᱨᱰ, ᱡᱟᱦᱟᱸ ᱤᱧ ᱢᱟᱛᱨᱚ 38 ᱥᱮᱨᱢᱟ ᱩᱢᱮᱨ ᱨᱮᱧ ᱧᱟᱢ ᱟᱠᱟᱫᱟ, ᱡᱟᱦᱟᱸ ᱫᱚ ᱵᱟᱧᱪᱟᱣ ᱞᱟᱹᱲᱦᱟᱹᱭ ᱚᱱᱚᱞ ᱯᱩᱛᱷᱤ ᱠᱷᱟᱹᱛᱤᱨ᱾ ᱤᱧᱤᱧ ᱵᱟᱰᱟᱭᱟ, ᱚᱞ ᱵᱮᱞ ᱡᱩᱫᱤ ᱢᱚᱱᱮ ᱢᱮ ᱟᱢᱟᱜ ᱚᱱᱛᱚᱨ ᱡᱤᱣᱤ ᱠᱷᱚᱱ ᱚᱞᱚᱜᱼᱟ, ᱵᱷᱟᱜᱮ ᱩᱭᱦᱟᱹᱨ ᱠᱟᱛᱮ ᱡᱩᱫᱤ ᱚᱞᱟᱵᱚᱱ, ᱚᱱᱟ ᱫᱚ ᱢᱟᱹᱱᱢᱤᱭᱟᱜ ᱠᱟᱹᱢᱤ ᱨᱮ ᱞᱟᱜᱟᱜ ᱜᱮᱭᱟ᱾ ᱟᱵᱚᱨᱮᱱ ᱥᱚᱢᱟᱡᱽ ᱨᱮᱱ ᱦᱚᱲ ᱠᱚ ᱯᱟᱲᱦᱟᱣᱟ ᱟᱨ ᱚᱱᱟ ᱠᱚᱠᱚ, ᱢᱟᱱᱮ, ᱟᱹᱭᱠᱟᱹᱣ ᱞᱮᱠᱷᱟᱱ ᱫᱚ ᱢᱟᱹᱱ ᱢᱟᱱᱚᱛ ᱫᱚ ᱧᱟᱢᱚᱜ ᱜᱮᱭᱟ᱾ ᱟᱵᱚ ᱛᱤᱱᱟᱹᱜ ᱥᱚᱢᱟᱡᱽ ᱵᱚᱱ ᱮᱢ ᱫᱟᱲᱮᱭᱟᱭᱟ, ᱱᱚᱣᱟ ᱫᱷᱟᱹᱨᱛᱤ ᱨᱮᱵᱚᱱ ᱦᱮᱡ ᱟᱠᱟᱱᱟ ᱢᱟᱹᱱᱢᱤ ᱞᱮᱠᱟ ᱠᱟᱛᱮ, ᱟᱵᱚ ᱮᱢ ᱦᱚᱴᱚ ᱟᱭᱟ ᱵᱚᱱ ᱱᱚᱣᱟ ᱥᱚᱢᱟᱡᱽ ᱦᱟᱨᱟ ᱵᱩᱨᱩ ᱞᱟᱹᱜᱤᱫ ᱛᱮ᱾ ᱟᱯᱮ ᱦᱚᱸ ᱱᱤᱛ ᱨᱮᱱ ᱡᱟᱦᱟᱸᱭ ᱯᱚᱯᱚᱲᱟ ᱠᱚ ᱢᱚᱱᱮ ᱢᱤᱫ ᱠᱟᱛᱮ, ᱚᱱᱛᱚᱨ ᱡᱤᱣᱤ ᱩᱫᱟᱹᱨ ᱢᱚᱱᱮᱛᱮ ᱱᱚᱣᱟ ᱥᱟᱶᱛᱟ, ᱢᱟᱹᱱᱢᱤ ᱥᱟᱶᱛᱟ ᱞᱟᱹᱜᱤᱫ ᱠᱟᱹᱢᱤ ᱤᱫᱤ ᱯᱮ, ᱚᱞ ᱯᱮ, ᱩᱪᱷᱟᱹᱱ ᱯᱮ᱾ ᱱᱚᱣᱟ ᱜᱮ ᱤᱧ ᱫᱚ ᱟᱯᱮ ᱴᱷᱮᱱ ᱤᱧᱟᱹᱜ ᱥᱟᱸᱫᱮᱥ ᱫᱚ᱾